ᱦᱟᱭ, ᱦᱮᱞᱳ, ᱡᱚᱦᱟᱨ ᱜᱮ ᱜᱟᱛᱮ ᱠᱚ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭ ᱤᱧ ᱵᱮᱥ ᱨᱮᱜᱮ ᱢᱮᱱᱟᱜ ᱯᱮᱭᱟ ᱟᱨ ᱤᱧ ᱦᱚᱸ ᱵᱮᱥ ᱨᱮᱜᱮ ᱢᱤᱱᱟᱹᱧᱟ᱾ ᱟᱨ ᱱᱤᱛᱚᱜ ᱫᱚ ᱱᱟᱦᱟᱜ ᱤᱧ ᱚᱰᱚᱠᱚᱜ ᱠᱟᱱᱟ ᱥᱳᱞᱟᱨ ᱠᱟᱹᱢᱤ᱾ ᱟᱨ ᱥᱳᱞᱟᱨ ᱠᱟᱹᱢᱤ ᱵᱟᱠᱷᱨᱟ ᱪᱮᱫ ᱪᱮᱫ ᱥᱟᱢᱟᱱ ᱠᱚ ᱫᱚᱨᱠᱟᱨᱚᱜᱼᱟ ᱟᱨ ᱛᱤᱱᱟᱹᱜ ᱥᱮᱬᱟ ᱥᱮᱬᱟ ᱥᱳᱞᱟᱨ ᱠᱚ ᱱᱟᱦᱟᱜ ᱨᱟᱠᱟᱵ ᱦᱩᱭᱩᱜ ᱠᱟᱱᱟ, ᱚᱱᱟ ᱠᱚᱧ ᱫᱮᱠᱷᱟᱣ ᱟᱯᱮᱭᱟ᱾ ᱟᱨ ᱪᱷᱟᱫᱽ ᱪᱮᱛᱟᱱ ᱨᱮ ᱥᱳᱞᱟᱨ ᱥᱴᱨᱟᱠᱪᱟᱨ ᱠᱚ ᱪᱮᱫ ᱞᱮᱠᱟ ᱨᱟᱠᱟᱵ ᱦᱩᱭᱩᱜᱼᱟ, ᱪᱮᱫ ᱞᱮᱠᱟ ᱳᱞᱰᱤᱝ ᱦᱩᱭᱩᱜᱼᱟ, ᱟᱨ ᱛᱤᱱᱟᱹᱜ ᱛᱤᱱᱟᱹᱜ ᱥᱮᱬᱟ ᱥᱳᱞᱟᱨ ᱯᱞᱮᱴ ᱱᱟᱦᱟᱜ ᱞᱮ ᱨᱟᱠᱟᱵᱮᱫ ᱠᱚᱣᱟ ᱟᱨ ᱨᱟᱠᱟᱵ ᱠᱟᱛᱮ ᱚᱠᱟ ᱞᱮᱠᱟ ᱱᱟᱦᱟᱜ ᱞᱮ ᱠᱚᱱᱮᱠᱥᱚᱱᱮᱫ ᱠᱚᱣᱟ, ᱚᱱᱟ ᱠᱚᱧ ᱫᱮᱠᱷᱟᱣ ᱟᱵᱚᱱ ᱠᱟᱱᱟ᱾ ᱟᱨ ᱥᱳᱞᱟᱨ ᱠᱟᱹᱢᱤ ᱵᱟᱠᱷᱨᱟ ᱪᱮᱫ ᱪᱮᱫ ᱥᱟᱢᱟᱱ ᱠᱚ ᱱᱟᱦᱟᱜ ᱞᱟᱜᱟᱜ ᱠᱟᱱᱟ, ᱚᱱᱟ ᱠᱚ ᱦᱚᱸ ᱤᱧ ᱫᱮᱠᱷᱟᱣ ᱟᱯᱮ ᱠᱟᱱᱟ᱾ ᱛᱟᱵᱚᱱ ᱵᱷᱤᱰᱤᱭᱳ ᱨᱮ ᱠᱚᱱᱴᱤᱱᱤᱭᱩ ᱛᱟᱦᱮᱸ ᱧᱚᱜ ᱠᱚᱜ ᱯᱮ᱾ ᱱᱤᱛᱚᱜ ᱫᱚ ᱱᱟᱦᱟᱜ ᱤᱧ ᱦᱮᱡ ᱥᱮᱴᱮᱨ ᱟᱠᱟᱱᱟ ᱥᱳᱞᱟᱨ ᱳᱭᱟᱨᱤᱝ ᱠᱟᱹᱢᱤ ᱡᱟᱦᱟᱸ ᱨᱮ ᱦᱩᱭᱩᱜ ᱠᱟᱱᱟ ᱚᱱᱟ ᱡᱟᱭᱜᱟ᱾ ᱟᱨ ᱱᱚᱣᱟ ᱫᱚᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱛᱟᱨ ᱠᱚ, ᱟᱨ ᱱᱚᱣᱟ ᱵᱮᱜᱽ ᱵᱷᱤᱛᱟᱹᱨ ᱨᱮ ᱢᱮᱱᱟᱜᱼᱟ ᱢᱮᱥᱤᱱ, ᱯᱷᱞᱮᱠᱥᱤᱵᱚᱞ ᱯᱟᱭᱤᱯ᱾ ᱟᱨ ᱱᱩᱭ ᱱᱚᱰᱮ ᱢᱮᱱᱟᱭᱟ ᱳᱞᱰᱤᱝ ᱢᱤᱥᱛᱨᱤ, ᱱᱩᱭ ᱫᱚ ᱥᱴᱨᱟᱠᱪᱟᱨ ᱠᱚᱭ ᱵᱮᱱᱟᱣᱮᱫᱼᱟ᱾ ᱱᱚᱣᱟ ᱫᱚ ᱳᱞᱰᱤᱝ ᱢᱮᱥᱤᱱ ᱠᱟᱱᱟ᱾ ᱟᱨ ᱱᱩᱭ ᱫᱚ ᱳᱞᱰᱤᱝ ᱢᱤᱥᱛᱨᱤ ᱠᱟᱱᱟᱭ, ᱱᱟᱯᱮᱜᱼᱟᱭ ᱟᱨ ᱮ ᱳᱞᱰᱤᱝᱮᱜᱼᱟ᱾ ᱱᱚᱣᱟ ᱠᱚᱫᱚ ᱡᱚᱛᱚ ᱳᱞᱰᱤᱝ ᱵᱟᱠᱷᱨᱟ ᱥᱟᱢᱟᱱ ᱠᱟᱱᱟ᱾ ᱳᱞᱰᱤᱝ ᱢᱤᱥᱛᱨᱤ ᱯᱩᱨᱟᱹ ᱡᱳᱨᱥᱳᱨ ᱮ ᱪᱷᱩᱴᱟᱹᱣ ᱟᱠᱟᱱᱟ᱾ ᱟᱨ ᱱᱚᱛᱮ ᱨᱮ ᱰᱨᱤᱞ ᱢᱮᱥᱤᱱ ᱢᱮᱱᱟᱜᱼᱟ᱾ ᱛᱮᱦᱮᱧ ᱫᱚ ᱴᱳᱴᱟᱞ ᱯᱮ ᱦᱚᱲ ᱞᱮ ᱦᱮᱡ ᱟᱠᱟᱱᱟ, ᱢᱤᱫ ᱦᱚᱲ ᱳᱞᱰᱤᱝ ᱢᱤᱥᱛᱨᱤ, ᱵᱟᱨ ᱦᱚᱲ ᱟᱹᱞᱤᱧ ᱥᱳᱞᱟᱨ ᱳᱭᱟᱨᱤᱝ ᱵᱟᱞᱟ᱾ ᱟᱨ ᱱᱚᱰᱮ ᱫᱚ ᱱᱚᱣᱟ ᱫᱚ ᱦᱩᱭᱩᱜ ᱠᱟᱱᱟ DCDB box. ᱟᱨ ᱱᱚᱝᱠᱟ ᱛᱮᱫᱚ ᱛᱟᱨ ᱯᱟᱨᱚᱢᱚᱜᱼᱟ, ᱚᱱᱟ ᱠᱷᱟᱹᱛᱤᱨ ᱱᱚᱣᱟ ᱫᱚ ᱦᱳᱞ ᱦᱩᱭᱩᱜ ᱠᱟᱱᱟ ᱵᱟᱨ ᱯᱟᱥᱴᱟ᱾ ᱟᱨ ᱱᱚᱣᱟ ᱫᱚ ᱦᱩᱭᱩᱜ ᱠᱟᱱᱟ ACDB box. ᱟᱨ ᱱᱚᱣᱟ ᱨᱮᱦᱚᱸ ᱦᱳᱞ ᱦᱩᱭᱩᱜᱼᱟ ᱵᱟᱨ ᱯᱟᱥᱴᱟ᱾ ᱱᱚᱣᱟ ᱫᱚ ᱰᱨᱤᱞ ᱢᱮᱥᱤᱱ ᱠᱟᱱᱟ, ᱟᱨ ᱰᱨᱤᱞ ᱢᱮᱥᱤᱱ ᱛᱮᱜᱮ ᱦᱳᱞ ᱦᱩᱭᱩᱜ ᱠᱟᱱᱟ᱾ ᱟᱨ ᱱᱚᱣᱟ ᱠᱚᱫᱚ ᱦᱩᱭᱩᱜ ᱠᱟᱱᱟ ᱟᱨᱛᱷᱤᱝ ᱵᱟᱠᱷᱨᱟ ᱵᱟᱹᱞᱴᱤᱱ ᱠᱟᱱᱟ᱾ ᱢᱤᱫᱴᱤᱡ ᱫᱚ ᱦᱩᱭᱩᱜ ᱠᱟᱱᱟ ᱞᱟᱭᱴᱤᱝ ᱟᱨᱮᱥᱴᱟᱨ ᱵᱟᱠᱷᱨᱟ ᱵᱟᱹᱞᱴᱤᱱ, ᱟᱨ ᱢᱤᱫᱴᱤᱡ ᱫᱚ ᱦᱩᱭᱩᱜ ᱠᱟᱱᱟ DC ᱵᱟᱠᱷᱨᱟ ᱟᱨᱛᱷᱤᱝ, ᱟᱨ ᱢᱤᱫᱴᱤᱡ ᱫᱚ ᱦᱩᱭᱩᱜ ᱠᱟᱱᱟ AC ᱵᱟᱠᱷᱨᱟ ᱟᱨᱛᱷᱤᱝ᱾ ᱟᱨ ᱱᱚᱣᱟ ᱠᱚᱫᱚ ᱡᱚᱛᱚ ᱵᱷᱩᱜᱟᱹᱜ ᱦᱩᱭᱩᱜᱼᱟ, ᱟᱨ ᱱᱚᱣᱟ ᱡᱟᱦᱟᱸ ᱵᱷᱩᱜᱟᱹᱜᱚᱜ ᱠᱟᱱᱟ, ᱚᱱᱠᱟ ᱛᱮᱜᱮ ᱱᱟᱦᱟᱜ ᱛᱟᱨ ᱯᱟᱨᱚᱢ ᱠᱟᱛᱮ ᱱᱚᱣᱟ ᱫᱚ ᱛᱚᱯᱟ ᱦᱩᱭᱩᱜᱼᱟ᱾ ᱢᱤᱫᱴᱤᱡ ᱫᱚ ᱱᱟᱦᱟᱜ ᱦᱩᱭ ᱯᱩᱨᱟᱹᱣ ᱜᱚᱫ ᱟᱠᱟᱱᱟ, ᱵᱷᱩᱜᱟᱹᱜ ᱦᱩᱭ ᱯᱩᱨᱟᱹᱣ ᱜᱚᱫ ᱟᱠᱟᱱᱟ, ᱟᱨ ᱢᱤᱫᱴᱤᱡ ᱮ ᱪᱟᱹᱞᱩ ᱟᱠᱟᱱᱟ᱾ ᱟᱨ ᱤᱱᱟᱹ ᱯᱚᱨᱮ ᱱᱟᱦᱟᱜ ᱟᱨ ᱢᱤᱫᱴᱤᱡ ᱵᱷᱩᱜᱟᱹᱜ ᱦᱩᱭᱩᱜᱼᱟ᱾ ᱱᱚᱣᱟ ᱠᱚᱫᱚ ᱚᱛ ᱵᱷᱤᱛᱟᱹᱨ ᱨᱮ ᱛᱟᱦᱮᱸ ᱠᱚᱜᱼᱟ, ᱠᱷᱟᱹᱞᱤ ᱪᱮᱛᱟᱱᱟᱜ ᱡᱟᱦᱟᱸ ᱧᱮᱞᱚᱜ ᱠᱟᱱᱟ, ᱚᱱᱟ ᱜᱮ ᱱᱟᱦᱟᱜ ᱧᱮᱞᱚᱜᱼᱟ᱾ ᱱᱩᱭ ᱫᱚ ᱱᱤᱛᱚᱜ ᱛᱷᱟᱨᱰ ᱥᱤᱨᱤᱭᱟᱞ ᱨᱮᱱ ᱠᱟᱱᱟᱭ, ᱱᱩᱭ ᱢᱤᱫ ᱫᱷᱟᱣ ᱵᱷᱩᱜᱟᱹᱜ ᱦᱩᱭᱩᱜᱼᱟ᱾ ᱴᱳᱴᱟᱞ ᱡᱚᱛᱚ ᱛᱮ ᱯᱮᱭᱟ ᱟᱨᱛᱷᱤᱝ ᱠᱚ ᱫᱚᱨᱠᱟᱨᱚᱜᱼᱟ ᱟᱨ ᱯᱮᱭᱟ ᱵᱟᱹᱞᱴᱤᱱ ᱚᱱᱟ ᱠᱷᱟᱹᱛᱤᱨ ᱢᱮᱱᱟᱜ ᱠᱚᱣᱟ᱾ ᱱᱩᱭ ᱦᱚᱸ ᱱᱟᱜ ᱵᱷᱩᱜᱟᱹᱜ ᱦᱩᱭ ᱜᱚᱫᱚᱜ ᱠᱟᱱᱟ ᱱᱟᱜ, ᱟᱨ ᱱᱟᱥᱮᱱᱟᱜ ᱜᱷᱟᱹᱲᱤᱠ ᱞᱟᱜᱟᱜ ᱠᱟᱱᱟ᱾ ᱱᱩᱭ ᱦᱚᱸᱭ ᱵᱷᱩᱜᱟᱹᱜ ᱦᱩᱭ ᱜᱚᱫ ᱟᱠᱟᱱᱟ᱾